ᱯᱚᱱᱰᱤᱛ ᱨᱚᱜᱷᱩᱱᱟᱛᱷ ᱢᱩᱨᱢᱩ ᱛᱤᱥ ᱟᱨ ᱚᱠᱟᱨᱮ ᱡᱟᱱᱟᱢ ᱞᱮᱱᱟ? ᱛᱮᱞᱟ, 5 ᱢᱮ ᱭᱟᱱᱤ ᱵᱟᱹᱭᱥᱟᱹᱠᱷ ᱠᱩᱱᱟᱹᱢᱤ 1905 ᱨᱮ ᱩᱲᱤᱥᱥᱟ ᱯᱚᱱᱚᱛ ᱢᱚᱭᱩᱨᱵᱷᱚᱸᱡᱽ ᱡᱤᱞᱟ ᱨᱮᱭᱟᱜ ᱰᱟᱰᱵᱩᱥ ᱭᱟᱱᱤ ᱰᱟᱦᱟᱨᱰᱤ ᱟᱛᱳ ᱨᱮᱭ ᱡᱟᱱᱟᱢ ᱞᱮᱱᱟ᱾ ᱯᱚᱱᱰᱤᱛ ᱨᱚᱜᱷᱩᱱᱟᱛᱷ ᱢᱩᱨᱢᱩ ᱛᱤᱥ ᱚᱞ ᱪᱤᱠᱤ ᱮ ᱜᱟᱲᱦᱟᱣ ᱞᱮᱫᱟ? ᱛᱮᱞᱟ, 1925 ᱥᱟᱞᱮ ᱨᱮ᱾ ᱵᱟᱝᱜᱟᱞ ᱯᱚᱱᱚᱛ ᱥᱚᱨᱠᱟᱨ ᱯᱟᱦᱴᱟ ᱥᱮᱫ ᱠᱷᱚᱱ ᱛᱤᱥ ᱟᱨ ᱚᱠᱟᱨᱮ ᱛᱟᱢᱵᱟ ᱯᱟᱴᱟ ᱮᱢ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱠᱚ ᱢᱟᱹᱱ ᱥᱟᱨᱦᱟᱣ ᱠᱮᱫᱮᱭᱟ? ᱛᱮᱞᱟ, 17 ᱱᱚᱵᱷᱮᱢᱵᱚᱨ 1978 ᱨᱮ ᱯᱩᱨᱩᱞᱤᱭᱟ ᱡᱤᱞᱟ ᱠᱮᱱᱫᱵᱚᱱᱟ ᱰᱟᱹᱦᱤ ᱨᱮ᱾ ᱩᱲᱤᱥᱥᱟ ᱯᱚᱱᱚᱛ ᱥᱚᱨᱠᱟᱨ ᱫᱚ ᱛᱤᱥ ᱯᱚᱱᱰᱤᱛ ᱨᱚᱜᱷᱩᱱᱟᱛᱷ ᱢᱩᱨᱢᱩ ᱢᱟᱹᱱ ᱥᱟᱨᱦᱟᱣ ᱠᱮᱫᱮᱭᱟ? ᱛᱮᱞᱟ, 1978 ᱥᱟᱞᱮ ᱨᱮ᱾ ᱯᱚᱱᱰᱤᱛ ᱨᱚᱜᱷᱩᱱᱟᱛᱷ ᱢᱩᱨᱢᱩ ᱫᱚ ᱩᱯᱟᱫᱷᱤ ᱛᱤᱥ ᱠᱚ ᱮᱢᱟᱫᱮ ᱛᱟᱦᱮᱱᱟ? ᱛᱮᱞᱟ, 1973 ᱥᱟᱞᱮ ᱨᱮ᱾ ᱨᱚᱜᱷᱩᱱᱟᱛᱷ ᱢᱩᱨᱢᱩ ᱯᱚᱱᱰᱤᱛ ᱩᱯᱟᱫᱷᱤ ᱫᱚ ᱚᱠᱚᱭ ᱮᱢᱟᱫᱮ ᱛᱟᱦᱮᱱᱟ? ᱛᱮᱞᱟ, ᱡᱚᱭᱯᱟᱞ ᱥᱤᱝ ᱢᱩᱱᱰᱟ᱾ ᱚᱞ ᱜᱩᱨᱩ ᱜᱚᱢᱠᱮ ᱫᱚ ᱚᱠᱚᱭ ᱠᱚ ᱢᱮᱛᱟᱭᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ᱾ ᱚᱞ ᱜᱩᱨᱩ ᱜᱚᱢᱠᱮ ᱫᱚ ᱚᱠᱚᱭ ᱮ ᱧᱩᱛᱩᱢ ᱞᱮᱫᱮᱭᱟ? ᱛᱮᱞᱟ, ᱥᱟᱫᱷᱩ ᱨᱟᱢᱪᱟᱸᱫᱽ ᱢᱩᱨᱢᱩ᱾ ᱜᱩᱨᱩ ᱜᱚᱢᱠᱮ ᱨᱮᱱ ᱡᱟᱱᱟᱢ ᱟᱭᱳ ᱧᱩᱛᱩᱢ ᱫᱚ ᱪᱮᱫ ᱠᱟᱱ ᱛᱟᱭᱟ? ᱛᱮᱞᱟ, ᱥᱚᱞᱢᱟ ᱢᱩᱨᱢᱩ᱾ ᱜᱩᱨᱩ ᱜᱚᱢᱠᱮ ᱨᱮᱱ ᱡᱟᱱᱟᱢ ᱵᱟᱵᱟ ᱧᱩᱛᱩᱢ ᱫᱚ ᱪᱮᱫ ᱠᱟᱱ ᱛᱟᱭᱟ? ᱛᱮᱞᱟ, ᱱᱚᱱᱫᱚᱞᱟᱞ ᱢᱩᱨᱢᱩ᱾ ᱚᱞ ᱜᱩᱨᱩ ᱜᱚᱢᱠᱮ ᱛᱤᱥ ᱮ ᱵᱚᱸᱜᱟ ᱛᱟᱞᱟᱭᱮᱱᱟ? ᱛᱮᱞᱟ, 1982 ᱥᱟᱞᱮ ᱨᱮ᱾